ᱱᱩᱭ ᱵᱚᱛᱚᱨᱚᱜ ᱠᱟᱱᱟ, ᱤᱧ, ᱤᱧ, ᱤᱧ᱾ ᱦᱟᱹᱱᱤ ᱪᱟᱞᱟᱣᱮᱱᱟᱭ᱾ ᱠᱟᱱᱟ᱾ ᱱᱚᱣᱟ ᱫᱚ ᱥᱮᱛᱟᱜ ᱜᱮ᱾ ᱦᱮᱸ? ᱥᱮᱛᱟᱜ ᱤᱡ ᱵᱟᱦᱟ? ᱥᱮᱛᱟᱜ ᱤᱡ ᱫᱚ ᱱᱚᱝᱠᱟ ᱧᱮᱞᱚᱜᱼᱟ? ᱜᱟᱛᱮ ᱠᱚ, ᱟᱞᱚᱯᱮ ᱢᱟᱭᱤᱰᱟ ᱦᱳᱭ, ᱱᱚᱣᱟ ᱫᱚ ᱠᱷᱟᱹᱞᱤ ᱡᱚᱭ ᱢᱚᱡᱟᱠ ᱛᱟᱦᱮᱸ ᱠᱟᱱᱟ ᱵᱷᱟᱹᱭ, ᱡᱟᱦᱟᱱᱟᱜ ᱠᱚ ᱟᱞᱚᱯᱮ ᱠᱚᱢᱮᱱᱴᱟ ᱦᱳᱭ᱾ ᱢᱚᱡᱟᱠ ᱛᱟᱦᱮᱸ ᱠᱟᱱᱟ᱾ ᱩᱱᱟᱹᱜ ᱪᱚᱨᱚᱠ ᱵᱟᱦᱟ ᱟᱨ ᱢᱮᱱ ᱦᱚᱪᱚᱭᱮᱫᱼᱟᱭ ᱚᱠᱟ ᱞᱮᱠᱟ, ᱵᱟᱹᱧ ᱢᱮᱱᱟ, ᱥᱮᱠᱮᱱᱰ ᱵᱟᱨ ᱵᱟᱹᱧ ᱢᱮᱱᱟ᱾ ᱱᱚᱣᱟ ᱨᱮᱱᱟᱜ ᱡᱚ ᱫᱚ ᱪᱮᱫ ᱞᱮᱠᱟ ᱧᱮᱞᱚᱜ ᱠᱟᱱᱟ? ᱱᱚᱣᱟ ᱨᱮᱱᱟᱜ ᱡᱚ ᱫᱚ ᱱᱚᱣᱟ ᱢᱟ ᱦᱟᱱᱮ ᱫᱷᱟᱨᱚᱣᱟ᱾ ᱦᱮᱸ? ᱦᱮᱸ, ᱪᱟᱢᱨᱟᱝᱜᱟ ᱞᱮᱠᱟ ᱱᱚᱣᱟ ᱡᱚ ᱢᱟ᱾ ᱰᱷᱤᱵᱩᱨ, ᱰᱷᱟᱵᱚᱨ, ᱰᱷᱤᱵᱩᱨ ᱫᱟᱨᱮ, ᱰᱷᱤᱵᱩᱨ ᱫᱟᱨᱮ ᱩᱱᱟᱹᱜ ᱢᱚᱡᱽ ᱧᱮᱞᱚᱜ ᱠᱟᱱᱟ᱾ ᱦᱟᱱᱮ ᱧᱮᱞ ᱯᱮ, ᱚᱱᱟ ᱰᱷᱤᱵᱩᱨ ᱫᱟᱨᱮ ᱵᱟᱦᱟ ᱟᱠᱟᱱᱟ ᱪᱮᱛᱟᱱ ᱛᱮ, ᱪᱮᱫ ᱵᱟᱥ ᱫᱮᱠᱷᱟᱣ ᱯᱮ᱾ ᱦᱳᱭ, ᱵᱟᱯᱱᱩ᱾ ᱵᱟᱯᱞᱟᱭᱮᱱᱟᱭ᱾ Oh my God! ᱟᱢ ᱫᱚ ᱵᱟᱢ ᱵᱟᱲᱟᱭᱟ? ᱵᱟᱝᱟ᱾ ᱦᱩᱭᱩᱜ ᱠᱟᱱ ᱜᱮᱭᱟ ᱠᱤ ᱱᱚᱰᱮ ᱫᱤᱱ ᱜᱮ᱾ ᱦᱮ ᱵᱷᱚᱜᱚᱵᱟᱱ! ᱮ ᱭᱳ ᱢᱟᱢᱟ, ᱫᱮᱠᱷᱟᱭ ᱢᱮ, ᱫᱮᱠᱷᱟᱭ ᱢᱮ᱾ ᱠᱟᱹᱴᱤᱡ ᱮᱠᱥᱟᱭᱴᱮᱰ ᱛᱮ ᱠᱟᱹᱴᱤᱡ ᱤᱧ ᱞᱟᱹᱭ ᱧᱚᱜᱟ ᱥᱮ ᱵᱟᱝᱟ? ᱦᱟᱯᱮ, ᱛᱟᱺᱜᱤᱧ ᱯᱮ, ᱤᱧ ᱯᱮᱲᱟ ᱦᱤᱨᱤᱧ ᱪᱟᱞᱟᱜ ᱠᱟᱱᱟ, ᱚᱸᱰᱮ ᱠᱷᱚᱱ ᱟᱹᱰᱤ ᱡᱟᱸᱜᱟ ᱠᱚ ᱡᱟᱹᱨᱩᱵ ᱛᱚᱨᱟᱜ ᱠᱟᱱᱟ᱾ ᱵᱟᱠᱚ? ᱮ, ᱟᱢ ᱫᱚ ᱛᱤᱥ ᱥᱟᱹᱜᱩᱱ ᱵᱟᱝ, ᱵᱟᱹᱧ ᱞᱟᱹᱭᱟ ᱵᱷᱟᱹᱭ᱾ ᱞᱟᱹᱭᱟᱹᱧ ᱥᱮ ᱵᱟᱝᱟ? ᱟᱫᱚ ᱤᱧ ᱫᱚ ᱛᱤᱥ ᱦᱚᱸ ᱥᱟᱹᱲᱤᱧ ᱵᱟᱸᱫᱮᱭᱟ? ᱥᱟᱹᱲᱤ ᱛᱤᱥᱤᱧ ᱵᱟᱸᱫᱮᱭᱟ ᱤᱧ? ᱟᱡ ᱠᱟᱹᱴᱤᱡ ᱫᱮᱠᱷᱟᱧ, ᱟᱡ ᱠᱟᱹᱴᱤᱡ ᱫᱮᱠᱷᱟᱧ᱾ ᱤᱧ ᱦᱟᱸᱰᱮ ᱵᱟᱹᱦᱩ ᱫᱚ ᱵᱟᱵᱚᱱ ᱥᱮᱴᱮᱨᱚᱜᱼᱟ ᱵᱷᱟᱹᱭ, ᱟᱹᱰᱤ ᱠᱚᱰᱟ ᱮᱜᱮᱨ ᱠᱟᱱᱟᱭ, ᱨᱟᱹᱜᱤ ᱜᱮ ᱠᱚᱭᱚᱜ ᱵᱟᱲᱟᱭᱮᱫᱼᱟᱭ᱾ ᱚᱠᱟᱨᱮ? ᱡᱷᱩᱨᱤ ᱟᱹᱜᱩ᱾ ᱚ, ᱯᱤᱴᱷᱟᱹᱭᱮᱫᱼᱟ ᱯᱮ? ᱢᱟ, ᱢᱟ, ᱯᱤᱴᱷᱟᱹᱭ ᱯᱮ, ᱤᱧ ᱦᱮᱡ ᱮᱱᱟᱹᱧ᱾ ᱪᱮᱫ ᱯᱮ ᱩᱛᱩᱭᱮᱫᱼᱟ? Oh my God, ᱩᱱᱟᱹᱜ ᱥᱤᱵᱤᱞᱟ᱾ ᱭᱚᱢᱤ, ᱭᱚᱢᱤ, ᱴᱮᱥᱴᱤ, ᱴᱮᱥᱴᱤ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱚᱜ ᱠᱟᱹᱱᱟᱹᱧ ᱥᱟᱱᱟᱢ ᱦᱚᱲ ᱠᱚᱜᱮ ᱵᱮᱥ ᱨᱮ ᱛᱟᱦᱮᱸ ᱠᱚᱜᱼᱟ ᱯᱮ᱾ ᱟᱨ ᱤᱧ ᱫᱚ ᱴᱷᱤᱠᱟᱹ ᱫᱟᱲᱮᱭᱟᱹᱧ ᱠᱟᱱ ᱜᱮᱭᱟ ᱯᱮ, ᱤᱧᱟᱹᱜ ᱟᱣᱟᱡᱽ ᱠᱚᱨᱮ ᱱᱟᱥᱮ ᱟᱞᱟᱜᱽ ᱫᱷᱟᱨᱟ ᱧᱚᱜ ᱟᱸᱡᱚᱢᱚᱜ ᱠᱟᱱᱟ ᱛᱟᱵᱚᱱ᱾ ᱤᱧ ᱫᱚ ᱵᱤᱥᱥᱚᱠᱚᱨᱢᱟ ᱠᱷᱚᱱᱟᱜ ᱤᱧ ᱨᱩᱣᱟᱹᱜ ᱠᱟᱱ ᱛᱟᱵᱚᱱ ᱛᱟᱦᱮᱸᱫ, ᱦᱮᱸ, ᱚᱱᱟ ᱠᱷᱟᱹᱛᱤᱨ ᱛᱮ ᱵᱷᱤᱰᱤᱭᱳ ᱠᱚ ᱵᱟᱹᱧ ᱟᱹᱜᱩ ᱫᱟᱲᱮᱭᱟᱜ ᱠᱟᱱ ᱛᱟᱦᱮᱸᱫ, ᱪᱮ ᱟᱯᱮᱭᱟᱜ ᱵᱷᱤᱰᱤᱭᱳ ᱦᱚᱸ ᱤᱧ ᱵᱟᱹᱧ ᱧᱮᱞ ᱴᱷᱤᱠ ᱫᱟᱲᱮᱭᱟᱜ ᱠᱟᱱ ᱜᱮ ᱛᱟᱦᱮᱸᱫ᱾ ᱪᱤᱠᱟᱹ ᱥᱮ ᱤᱧ ᱱᱚᱝᱠᱟ ᱵᱚᱦᱚᱜ ᱠᱚ ᱦᱟᱹᱥᱩ ᱠᱤᱧᱟ ᱛᱷᱚᱸᱰᱟ ᱛᱮ, ᱠᱷᱟᱹᱞᱤ ᱵᱚᱦᱚᱜ ᱜᱮ ᱡᱷᱟᱸᱭ ᱡᱷᱟᱸᱭᱮᱱ ᱛᱤᱧᱟ, ᱠᱩᱴᱟᱹᱢ ᱠᱤᱫᱤᱧ ᱠᱮᱫ ᱞᱮᱠᱟ ᱦᱟᱹᱥᱩ ᱠᱤᱫᱤᱧᱟ, ᱛᱩᱜᱩᱵ ᱛᱩᱜᱩᱵ ᱦᱚᱸ ᱦᱟᱹᱥᱩ ᱠᱤᱫᱤᱧᱟ᱾ ᱴᱷᱤᱠᱟᱹ ᱵᱟᱹᱧ ᱴᱷᱤᱠᱟᱹ ᱫᱟᱲᱮᱭᱟᱫᱟ ᱡᱮ ᱚᱠᱟ ᱞᱮᱠᱟ ᱴᱟᱭᱤᱯ ᱤᱧ ᱨᱩᱣᱟᱹᱜ ᱠᱟᱱᱟ᱾ ᱚᱱᱟ ᱠᱷᱟᱹᱛᱤᱨ ᱛᱮ ᱟᱯᱮᱭᱟᱜ ᱵᱷᱤᱰᱤᱭᱳ ᱦᱚᱸ ᱵᱟᱹᱧ ᱧᱮᱞ ᱫᱟᱲᱮᱭᱟᱜ ᱠᱟᱱ ᱛᱟᱦᱮᱸᱫ ᱟᱨ ᱤᱧ ᱦᱚᱸ ᱵᱷᱤᱰᱤᱭᱳ ᱵᱟᱹᱧ ᱟᱲᱟᱜ ᱫᱟᱲᱮᱭᱟᱜ ᱠᱟᱱ ᱛᱟᱦᱮᱸᱫ᱾ ᱛᱚ ᱚᱱᱠᱟᱜᱮ ᱮᱦᱚᱵ ᱨᱮᱫᱚ ᱰᱟᱠᱛᱚᱨ ᱨᱟᱱ ᱫᱚ ᱵᱟᱹᱧ ᱡᱚᱢ ᱞᱟᱜᱼᱟ, ᱵᱟᱨᱥᱤᱧ ᱫᱚ ᱚᱱᱮ ᱥᱚᱯᱟᱨᱚᱢ ᱥᱟᱠᱟᱢ ᱯᱮᱭᱟ ᱟᱨ ᱛᱩᱞᱥᱤ ᱥᱟᱠᱟᱢ ᱯᱮᱭᱟ ᱨᱤᱫ ᱜᱩᱸᱰᱟᱹ ᱠᱟᱛᱮ, ᱱᱮᱞᱮ ᱥᱩᱱᱩᱢ ᱚᱱᱟᱨᱮ ᱢᱤᱠᱥ ᱠᱟᱛᱮ ᱚᱱᱟ ᱠᱚ ᱮᱢᱟᱫᱤᱧᱟ᱾ ᱛᱚ ᱴᱷᱤᱠ ᱜᱤᱧ ᱵᱩᱡᱷᱟᱹᱣᱮᱫ ᱛᱟᱦᱮᱸᱫ᱾ ᱦᱚᱞᱟ ᱤᱧ ᱵᱟᱵᱟ ᱰᱟᱠᱛᱚᱨ ᱠᱷᱟᱱᱟ ᱠᱷᱚᱱᱟᱜ ᱨᱟᱱᱮ ᱟᱹᱜᱩ ᱠᱮᱜᱼᱟ᱾ ᱵᱚᱦᱚᱜ ᱦᱟᱹᱥᱩ ᱛᱤᱧ ᱵᱟᱝ ᱪᱟᱵᱟᱜ ᱠᱟᱱ ᱛᱟᱦᱮᱸᱫ ᱥᱮ, ᱚᱱᱟ ᱨᱟᱱᱤᱧ ᱡᱚᱢ ᱠᱮᱫ ᱠᱷᱟᱱ ᱫᱚ ᱟᱨᱦᱚᱸ ᱛᱤᱧ ᱫᱚᱵᱠᱟᱣ ᱨᱩᱣᱟᱹᱲᱮᱱᱟ᱾ ᱚᱱᱮ ᱚᱱᱠᱟ ᱠᱟᱛᱷᱟ᱾ ᱟᱨ ᱦᱳᱭ, ᱡᱟᱫᱟ ᱫᱚ ᱱᱟᱦᱟᱜ ᱛᱟᱵᱚᱱ ᱪᱮᱫ ᱦᱚᱸ ᱵᱟᱹᱧ ᱢᱮᱱᱮᱜᱼᱟ᱾ ᱦᱳᱭ, ᱛᱚ ᱡᱟᱦᱟᱸ ᱥᱟᱨᱮᱡ ᱵᱟᱨᱮᱡ ᱵᱷᱤᱰᱤᱭᱳ ᱠᱞᱤᱯ ᱢᱮᱱᱟᱜ ᱟᱹᱱᱤᱡ, ᱚᱱᱟ ᱠᱚᱜᱮ ᱛᱟᱵᱚᱱ ᱧᱮᱞ ᱥᱟᱸᱜᱮ ᱯᱮ᱾ ᱤᱧ ᱦᱚᱸ ᱤᱧ ᱵᱮᱥ ᱞᱮᱱᱠᱷᱟᱱ ᱟᱯᱮᱭᱟᱜ ᱵᱷᱤᱰᱤᱭᱳ ᱦᱚᱸᱧ ᱧᱮᱞᱟ ᱟᱨ ᱟᱜᱚ ᱠᱚ ᱵᱷᱤᱰᱤᱭᱳ ᱦᱚᱸ ᱛᱟᱵᱚᱱᱤᱧ ᱟᱹᱜᱩᱭᱟ᱾ ᱛᱚ ᱟᱞᱮ ᱨᱮᱱ ᱯᱮᱲᱟ ᱠᱚ ᱥᱮᱴᱮᱨᱚᱜ ᱠᱟᱱᱟ᱾ ᱢᱟ, ᱟᱫᱚ ᱤᱧ ᱢᱟ ᱛᱟᱵᱚᱱ ᱱᱚᱛᱮᱧ ᱦᱮᱡ ᱮᱱ᱾ ᱦᱮᱸ, ᱟᱫᱚ ᱫᱮᱞᱟ᱾ ᱦᱮᱸ? ᱫᱮᱞᱟ ᱚᱲᱟᱜ ᱥᱮᱱ ᱜᱮ᱾ ᱦᱳᱭ, ᱪᱚᱞᱚ ᱥᱮᱱ ᱦᱟᱛᱟᱲᱚᱜ ᱯᱮ᱾ ᱦᱳᱭ, ᱫᱩᱲᱩᱵ ᱦᱟᱛᱟᱲᱚᱜ ᱯᱮ᱾ ᱯᱟᱨᱠᱚᱢ ᱠᱚ ᱚᱸᱰᱮ ᱜᱤᱧ ᱵᱤᱞ ᱦᱚᱴᱚ ᱟᱠᱟᱜᱼᱟ᱾ ᱵᱟᱰᱟᱭ ᱜᱮ ᱛᱟᱦᱮᱸᱧ ᱟᱯᱮ ᱯᱮ ᱦᱤᱡᱩᱜᱼᱟ ᱢᱮᱱᱛᱮ᱾